ᱦᱮᱞᱳ, ᱥᱟᱱᱟᱢ ᱠᱚ ᱡᱚᱦᱟᱨ ᱜᱮ᱾ ᱟᱹᱞᱤᱧ ᱜᱮ ᱪᱷᱟᱹᱜᱩᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱵᱟᱥ, ᱟᱹᱞᱤᱧ ᱦᱚᱸ ᱢᱚᱡᱽ ᱜᱮ ᱢᱮᱱᱟᱜ ᱞᱤᱧᱟ ᱟᱨ ᱯᱷᱩᱞ ᱱᱟᱯᱟᱭ ᱨᱮ ᱢᱮᱱᱟᱜ ᱞᱤᱧᱟ᱾ ᱛᱚ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟ ᱱᱚᱣᱟ ᱱᱟᱣᱟ ᱵᱷᱤᱰᱤᱭᱳ ᱨᱮ᱾ ᱛᱚ ᱫᱮᱞᱟ ᱵᱚᱱ ᱧᱮᱞ ᱞᱮᱜᱮ ᱛᱮᱦᱮᱧᱟᱜ ᱵᱷᱤᱰᱤᱭᱳ ᱪᱮᱫ ᱠᱟᱱᱟ᱾ ᱪᱮᱫ ᱤᱧ ᱞᱟᱹᱭᱟ ᱞᱟᱡᱟᱣ ᱯᱟᱲᱟ, ᱢᱟ ᱞᱟᱹᱭ ᱯᱮ ᱫᱤᱥᱚᱢ ᱯᱮᱲᱟ᱾ ᱪᱮᱫ ᱤᱧ ᱞᱟᱹᱭᱟ ᱞᱟᱡᱟᱣ ᱯᱟᱲᱟ, ᱢᱟ ᱞᱟᱹᱭ ᱯᱮ ᱫᱤᱥᱚᱢ ᱯᱮᱲᱟ᱾ ᱯᱚᱨᱟᱭᱱᱤ ᱥᱚᱨᱮᱱ ᱢᱟ ᱡᱟᱶᱟᱭ ᱪᱮᱛᱟᱱ ᱡᱟᱶᱟᱭᱮᱱᱟᱭ, ᱚᱱᱟ ᱦᱚᱸ ᱞᱟᱲᱠᱟ ᱠᱚᱲᱟ ᱨᱮ᱾ ᱯᱚᱨᱟᱭᱱᱤ ᱥᱚᱨᱮᱱ, ᱛᱚ ᱟᱢ ᱢᱟᱢ ᱞᱟᱹᱭᱩᱜ ᱠᱟᱱᱟ ᱵᱟᱝ ᱤᱧ ᱫᱚ ᱟᱹᱫᱤᱵᱟᱹᱥᱤ ᱨᱮᱜᱮᱧ ᱡᱟᱶᱟᱭ ᱠᱟᱱᱟ, ᱮᱴᱟᱜ ᱡᱟᱹᱛᱤ ᱨᱮᱫᱚ ᱵᱟᱝ, ᱪᱷᱟᱹᱛᱤᱠ ᱨᱮᱫᱚ ᱵᱟᱝᱟ᱾ ᱛᱚ ᱟᱞᱮ ᱵᱟᱞᱮ ᱫᱳᱥᱮᱫ ᱢᱮᱭᱟ ᱪᱷᱟᱹᱛᱤᱠ ᱨᱮᱢ ᱡᱟᱶᱟᱭ ᱠᱟᱱᱟ ᱢᱮᱱᱛᱮ᱾ ᱢᱮᱱᱠᱷᱟᱱ ᱟᱵᱚᱣᱟᱜ ᱫᱚ ᱢᱤᱫᱴᱟᱝ ᱡᱟᱹᱛᱤ ᱛᱟᱦᱮᱱᱟ, ᱡᱟᱦᱟᱸ ᱞᱮᱠᱟ ᱟᱵᱚ ᱢᱮᱱᱟᱜ ᱵᱚᱱᱟ ᱥᱟᱱᱛᱟᱲ, ᱥᱟᱱᱛᱟᱲ ᱡᱟᱦᱟᱸ ᱛᱤᱱᱟᱹᱜ ᱯᱟᱹᱨᱤᱥ ᱢᱮᱱᱟᱜᱼᱟ, ᱛᱚ ᱩᱱᱠᱩ ᱵᱷᱤᱛᱨᱤ ᱨᱮᱜᱮ ᱦᱟᱸᱜ ᱥᱟᱱᱛᱟᱲ ᱵᱚᱱ ᱢᱮᱛᱟ ᱠᱚ ᱠᱟᱱᱟ, ᱡᱟᱦᱟᱸ ᱛᱤᱱᱟᱹᱜ ᱯᱟᱹᱨᱤᱥ ᱢᱮᱱᱟᱜᱼᱟ ᱟᱵᱚᱣᱟᱜ, ᱦᱮᱸ ᱥᱮ? ᱯᱤᱞᱪᱩ ᱦᱟᱲᱟᱢ ᱯᱤᱞᱪᱩ ᱵᱩᱰᱷᱤ ᱡᱟᱦᱟᱸ ᱞᱮᱠᱟ ᱦᱟᱸᱜ ᱟᱵᱚᱣᱟᱜ ᱯᱟᱹᱨᱤᱥ ᱠᱚ ᱦᱟᱹᱴᱤᱧ ᱟᱠᱟᱫ ᱵᱚᱱᱟ, ᱦᱮᱸ ᱥᱮ? ᱛᱚ ᱚᱱᱠᱟ ᱜᱮ, ᱛᱚ ᱡᱟᱦᱟᱸ ᱞᱮᱠᱟ ᱟᱢᱮᱢ ᱞᱟᱹᱭᱮᱫᱼᱟ ᱵᱟᱝᱟ ᱤᱧ ᱫᱚ ᱟᱹᱫᱤᱵᱟᱹᱥᱤ ᱨᱮᱜᱮᱧ ᱡᱟᱶᱟᱭ ᱠᱟᱱᱟ, ᱩᱱᱠᱩ ᱦᱚᱸ ᱥᱟᱨᱱᱟ ᱫᱷᱚᱨᱚᱢ ᱜᱮ, ᱟᱵᱚ ᱦᱚᱸ ᱥᱟᱨᱱᱟ ᱫᱷᱚᱨᱚᱢ ᱜᱮ, ᱯᱟᱹᱛᱭᱟᱹᱜ ᱠᱟᱹᱱᱟᱹᱧ ᱟᱠᱚ ᱦᱚᱸ ᱥᱟᱨᱱᱟ ᱫᱷᱚᱨᱚᱢ ᱠᱟᱱᱟ ᱠᱚ, ᱟᱵᱚ ᱦᱚᱸ ᱥᱟᱨᱱᱟ ᱫᱷᱚᱨᱚᱢ ᱠᱟᱱᱟ᱾ ᱢᱮᱱᱠᱷᱟᱱ ᱡᱟᱹᱛᱤ ᱫᱚ ᱚᱞᱚᱜ ᱚᱞᱚᱜ ᱛᱟᱦᱮᱱᱟ᱾ ᱡᱟᱦᱟᱸ ᱞᱮᱠᱟ ᱰᱟᱝᱨᱤ ᱫᱚ ᱰᱟᱝᱨᱤ ᱵᱚᱱ ᱢᱮᱛᱟ ᱠᱚ ᱠᱟᱱᱟ, ᱟᱨ ᱥᱮᱛᱟ ᱫᱚ ᱥᱮᱛᱟ ᱵᱚᱱ ᱢᱮᱛᱟ ᱠᱚ ᱠᱟᱱᱟ, ᱟᱨ ᱵᱷᱤᱰᱤ ᱫᱚ ᱵᱷᱤᱰᱤ ᱵᱚᱱ ᱢᱮᱛᱟ ᱠᱚ ᱠᱟᱱᱟ, ᱟᱨ ᱢᱮᱨᱚᱢ ᱫᱚ ᱢᱮᱨᱚᱢ, ᱟᱨ ᱥᱩᱠᱨᱤ ᱫᱚ ᱥᱩᱠᱨᱤ᱾ ᱪᱮᱫᱟᱜ ᱟᱫᱚ ᱡᱷᱚᱛᱚ ᱵᱟᱵᱚᱱ ᱢᱮᱛᱟ ᱠᱚ ᱠᱟᱱᱟ ᱥᱩᱠᱨᱤ? ᱰᱟᱝᱨᱤ ᱦᱚᱸ ᱥᱩᱠᱨᱤ, ᱱᱩᱭ ᱦᱚᱸ ᱥᱩᱠᱨᱤ, ᱱᱩᱭ ᱵᱷᱤᱰᱤ ᱦᱚᱸ ᱥᱩᱠᱨᱤ, ᱦᱮᱸ ᱥᱮ? ᱛᱚ ᱚᱱᱠᱟ ᱜᱮ ᱡᱟᱹᱛᱤ ᱢᱤᱫᱴᱮᱱ ᱛᱟᱦᱮᱱᱟ, ᱡᱟᱨ ᱡᱮᱢᱚᱱ ᱡᱟᱹᱛᱤ ᱢᱮᱱᱟᱜᱼᱟ᱾ ᱟᱵᱚ ᱫᱚᱵᱚᱱ ᱦᱩᱭᱩᱜ ᱠᱟᱱᱟ ᱥᱟᱱᱛᱟᱲ, ᱟᱠᱚ ᱫᱚ ᱦᱩᱭᱩᱜ ᱠᱟᱱᱟ ᱞᱟᱲᱠᱟ, ᱢᱩᱰᱟᱹ ᱢᱮᱱᱟᱜ ᱠᱚᱣᱟ, ᱡᱟᱦᱟᱸ ᱞᱮᱠᱟ ᱩᱨᱟᱹᱣ ᱢᱮᱱᱟᱜ ᱠᱚᱣᱟ, ᱠᱷᱟᱲᱭᱟ ᱢᱮᱱᱟᱜ ᱠᱚᱣᱟ, ᱡᱷᱚᱛᱚ ᱟᱵᱚ ᱟᱹᱫᱤᱵᱟᱹᱥᱤ ᱠᱟᱱ ᱜᱮᱭᱟᱵᱚᱱ᱾ ᱛᱚ ᱟᱢᱛᱮ ᱟᱢᱟᱜ ᱜᱟᱹᱞᱛᱤ ᱵᱟᱢ ᱥᱣᱤᱠᱟᱨᱮᱜᱼᱟ, ᱟᱨᱦᱚᱸᱢ ᱞᱟᱹᱭᱮᱜᱼᱟ ᱵᱟᱝ, ᱡᱟᱦᱟᱸ ᱛᱤᱱᱟᱹᱜ ᱜᱮ ᱟᱢᱟᱜ ᱵᱷᱤᱰᱤᱭᱳ ᱠᱚ ᱵᱮᱱᱟᱣ ᱟᱠᱟᱫᱼᱟ, ᱞᱟᱹᱭᱮᱜ ᱟᱢ ᱵᱤᱱᱟᱹ ᱯᱟᱨᱢᱤᱥᱚᱱ ᱛᱮ ᱵᱷᱤᱰᱤᱭᱳ ᱠᱚ ᱵᱮᱱᱟᱣ ᱟᱠᱟᱫᱼᱟ, ᱚᱱᱟ ᱫᱚ ᱩᱪᱤᱛ ᱫᱚ ᱵᱟᱝ ᱠᱟᱱᱟ᱾ ᱟᱢᱮᱢ ᱜᱟᱹᱞᱛᱤᱭᱮᱜᱼᱟ ᱞᱟᱠᱷ ᱞᱟᱠᱷ, ᱟᱨ ᱦᱚᱲ ᱫᱚ ᱪᱮᱫ ᱠᱚᱭᱚᱜ ᱠᱟᱜᱼᱟ ᱠᱚ ᱵᱷᱟᱲᱚ ᱠᱟᱛᱮ, ᱱᱚᱜᱼᱚ ᱱᱚᱝᱠᱟ ᱪᱟᱦᱟᱵ ᱠᱟᱛᱮ᱾ ᱛᱚ ᱨᱟᱹᱜᱤ ᱟᱹᱲᱤᱥ ᱨᱮᱱᱟᱜ ᱠᱟᱛᱷᱟ ᱫᱚ ᱵᱟᱝ ᱠᱟᱱᱟ ᱱᱚᱣᱟ ᱫᱚ ᱦᱟᱸᱜ᱾ ᱡᱟᱦᱟᱸ ᱞᱮᱠᱟ ᱯᱚᱨᱟᱭᱱᱤ ᱥᱚᱨᱮᱱᱮ ᱡᱟᱶᱟᱭᱮᱱᱟ, ᱡᱟᱶᱟᱭ ᱪᱮᱛᱟᱱᱮ ᱡᱟᱶᱟᱭᱮᱱᱟ, ᱚᱱᱟ ᱦᱚᱸ ᱞᱟᱲᱠᱟ ᱠᱚᱲᱟ ᱴᱷᱮᱱ, ᱦᱮᱸ ᱥᱮ? ᱛᱚ ᱱᱚᱜᱼᱚ ᱱᱟ ᱜᱮ ᱦᱟᱸᱜ ᱢᱤᱫ ᱵᱟᱨ ᱠᱟᱛᱷᱟ ᱵᱚᱱ ᱥᱟᱞᱟ ᱜᱚᱴᱟᱭᱮᱜᱼᱟ᱾ ᱛᱚ ᱱᱚᱣᱟ ᱵᱷᱤᱰᱤᱭᱳ ᱟᱹᱰᱤ ᱜᱮ ᱵᱷᱟᱭᱨᱟᱞ ᱟᱠᱟᱱᱟ᱾ ᱛᱚ ᱞᱟᱦᱟᱛᱤᱧ ᱧᱮᱞ ᱞᱮᱫ ᱜᱮᱭᱟ, ᱚᱠᱛᱚ ᱠᱚ ᱥᱚᱢᱚᱭ ᱠᱚ ᱵᱟᱝ ᱧᱟᱢ ᱠᱟᱛᱮ ᱱᱚᱜᱼᱚ ᱱᱚᱝᱠᱟ ᱪᱟᱥᱵᱟᱥ ᱨᱮᱵᱚᱱ ᱪᱷᱩᱴᱟᱹᱣ ᱟᱠᱟᱱᱟ ᱥᱮ, ᱟᱵᱚ ᱢᱟ ᱟᱹᱰᱤ ᱵᱷᱤᱲ ᱵᱷᱟᱲ ᱦᱚᱲ ᱠᱟᱱᱟ ᱵᱚᱱ, ᱦᱮᱸ᱾ ᱛᱚ ᱚᱱᱟ ᱠᱷᱟᱹᱛᱤᱨ ᱛᱮ ᱵᱷᱤᱰᱤᱭᱳ ᱛᱮᱦᱮᱧ ᱞᱮᱴ ᱧᱚᱜ ᱨᱮ ᱦᱤᱡᱩᱜ ᱠᱟᱱᱟ, ᱧᱮᱞ ᱛᱟᱵᱚᱱ ᱯᱮ ᱢᱩᱪᱟᱹᱫ ᱦᱟᱹᱵᱤᱡ, ᱦᱮᱸ ᱥᱮ? ᱛᱚ ᱡᱟᱦᱟᱸ ᱞᱮᱠᱟ ᱯᱚᱨᱟᱭᱱᱤ ᱥᱚᱨᱮᱱ ᱫᱚ ᱞᱟᱦᱟᱛᱮ ᱡᱟᱶᱟᱭ ᱞᱮᱱᱟᱭ ᱟᱵᱚ ᱥᱟᱱᱛᱟᱲ ᱠᱚᱲᱟ ᱴᱷᱮᱱ ᱜᱮ, ᱦᱮᱸ ᱥᱮ? ᱱᱩᱜᱼᱩ ᱱᱩᱭ ᱦᱟᱸᱜ ᱥᱠᱨᱤᱱ ᱱᱚᱛᱮ ᱨᱮ ᱫᱮᱠᱷᱟᱣ ᱯᱮ ᱠᱟᱱ ᱛᱟᱵᱚᱱᱟ, ᱱᱩᱜᱼᱩ ᱱᱩᱭ ᱫᱟᱫᱟ ᱴᱷᱮᱱ, ᱦᱮᱸ ᱥᱮ? ᱡᱚᱦᱟᱨ ᱜᱮ, ᱡᱚᱦᱟᱨ ᱜᱮ᱾ ᱛᱚ ᱱᱩᱜᱼᱩ ᱱᱩᱭ ᱴᱷᱮᱱᱮ ᱡᱟᱶᱟᱭ ᱞᱮᱱᱟ, ᱚᱱᱟ ᱞᱟᱹᱜᱤᱫ ᱛᱮ ᱵᱤᱪᱟᱹᱨ ᱟᱪᱟᱨ ᱦᱚᱸ ᱦᱩᱭᱮᱱ ᱜᱮᱭᱟ, ᱦᱮᱸ ᱥᱮ? ᱛᱚ ᱞᱟᱹᱭ ᱞᱮᱠᱷᱟᱱ ᱫᱚ ᱦᱟᱸᱜ ᱡᱟᱶᱟᱭ ᱫᱚ ᱟᱹᱰᱤ ᱥᱮᱫᱟᱭ ᱨᱮ ᱡᱟᱶᱟᱭ ᱞᱮᱱᱟᱭ᱾ ᱤᱥᱠᱮ ᱵᱟᱫ ᱟᱹᱠᱤᱱ ᱦᱟᱸᱜ 6 ᱵᱚᱪᱷᱚᱨ ᱫᱚ ᱦᱟᱸᱜ ᱱᱚᱝᱠᱟ ᱟᱯᱟᱱ ᱟᱹᱯᱤᱱ ᱠᱤᱱ ᱛᱟᱦᱮᱸ ᱠᱟᱱᱟ᱾ ᱛᱚ ᱱᱚᱣᱟᱴᱟᱜ ᱩᱱᱤ ᱡᱟᱶᱟᱭ ᱠᱚᱲᱟ ᱵᱟᱭ ᱠᱩᱥᱤᱭᱟᱜᱼᱟ᱾ ᱡᱮᱢᱚᱱ ᱦᱟᱸᱜ ᱟᱵᱚ ᱩᱱᱤ ᱯᱚᱨᱟᱭᱱᱤ ᱥᱚᱨᱮᱱ ᱢᱟ ᱵᱟᱲᱟᱭ ᱜᱮᱭᱟ ᱯᱮ, ᱥᱤᱝᱜᱟᱨ ᱠᱟᱱᱟᱭ ᱦᱟᱸᱜ, ᱦᱮᱸ ᱥᱮ, ᱵᱚᱦᱩᱛ ᱴᱮᱞᱮᱱᱴᱮᱰ, ᱡᱟᱦᱟᱸ ᱞᱮᱠᱟ ᱟᱵᱚ ᱱᱚᱣᱟ ᱥᱟᱱᱛᱟᱲᱤ ᱤᱱᱰᱟᱥᱴᱨᱤ ᱨᱮ ᱟᱹᱰᱤ ᱴᱮᱞᱮᱱᱴᱮᱰ ᱯᱷᱤᱢᱮᱞ ᱥᱤᱝᱜᱟᱨ ᱠᱟᱱᱟᱭ᱾ ᱡᱟᱦᱟᱸ ᱛᱤᱱᱟᱹᱜ ᱜᱮ ᱱᱤᱛᱚᱜ ᱱᱚᱣᱟ ᱟᱵᱚ ᱥᱟᱱᱛᱟᱲᱤ ᱤᱱᱰᱟᱥᱴᱨᱤ ᱨᱮ ᱮᱞᱵᱟᱢ ᱠᱚᱨᱮ ᱥᱮᱨᱮᱧ ᱦᱤᱡᱩᱜ ᱠᱟᱱ, ᱟᱹᱰᱤ ᱵᱮᱥ ᱵᱮᱥ ᱱᱟᱯᱟᱭ ᱱᱟᱯᱟᱭ ᱥᱮᱨᱮᱧᱮᱜᱼᱟ, ᱠᱚᱭᱮᱞ ᱟᱲᱟᱝ ᱞᱮᱠᱟ ᱥᱮᱨᱮᱧᱮᱜᱼᱟ, ᱦᱮᱸ ᱥᱮ᱾ ᱤᱧ ᱦᱚᱸ ᱯᱩᱨᱟᱹ ᱟᱡᱟᱜ ᱥᱮᱨᱮᱧ ᱵᱟᱹᱧ ᱟᱸᱡᱚᱢ ᱞᱮᱠᱷᱟᱱ ᱡᱟᱹᱯᱤᱫ ᱵᱟᱹᱧ ᱫᱟᱲᱮᱭᱟᱜᱼᱟ᱾ ᱟᱡᱟᱜ ᱥᱮᱨᱮᱧ ᱟᱸᱡᱚᱢ ᱠᱟᱛᱮᱱ ᱜᱮ ᱞᱩᱛᱩᱨ ᱨᱮ ᱦᱮᱰᱯᱷᱳᱱ ᱞᱟᱜᱟᱣ ᱠᱟᱛᱮᱱ ᱥᱮᱨᱮᱧ ᱟᱸᱡᱚᱢᱟ, ᱯᱩᱨᱟᱹ ᱟᱨᱟᱢ ᱥᱮᱧ ᱡᱟᱹᱯᱤᱫᱟ, ᱦᱮᱸ ᱥᱮ᱾ ᱛᱚ ᱯᱚᱨᱟᱭᱱᱤ ᱥᱚᱨᱮᱱ ᱟᱡ ᱡᱟᱶᱟᱭ ᱱᱚᱣᱟᱴᱟᱜ ᱵᱟᱭ ᱠᱩᱥᱤᱭᱟᱜᱼᱟ᱾ ᱡᱟᱦᱟᱸ ᱞᱮᱠᱟ ᱯᱚᱨᱟᱭᱱᱤ ᱥᱚᱨᱮᱱ ᱯᱮ ᱵᱟᱲᱟᱭ ᱜᱮᱭᱟ ᱡᱮ ᱥᱴᱮᱡᱽ ᱯᱨᱳᱜᱨᱟᱢ ᱮ ᱪᱟᱞᱟᱜᱼᱟ, ᱚᱨᱠᱮᱥᱴᱟᱨ ᱠᱚᱨᱮ ᱪᱟᱞᱟᱜᱼᱟᱭ ᱟᱨ ᱥᱴᱩᱰᱤᱭᱳ ᱠᱚᱨᱮ ᱥᱮᱨᱮᱧ ᱮ ᱪᱟᱞᱟᱜᱼᱟ, ᱦᱤᱡᱩᱜᱼᱟᱭ ᱥᱮᱱᱚᱜᱼᱟᱭ ᱧᱩᱛ ᱧᱤᱫᱟᱹ᱾ ᱛᱚ ᱱᱚᱣᱟ ᱠᱚ ᱡᱤᱱᱤᱥ ᱴᱟ ᱵᱟᱝ ᱠᱩᱥᱤ ᱠᱷᱟᱹᱛᱤᱨ ᱛᱮ ᱩᱱᱤ ᱫᱚ ᱟᱹᱠᱤᱱ ᱫᱚᱠᱤᱱ ᱵᱟᱯᱟᱜᱽ ᱞᱮᱱᱟ ᱠᱤᱱ᱾ ᱟᱨ ᱡᱮᱢᱚᱱ ᱯᱚᱨᱟᱭᱱᱤ ᱫᱚ ᱵᱷᱮᱜᱟᱨ ᱛᱟᱦᱮᱸ ᱠᱟᱱᱟᱭ ᱟᱨ ᱟᱡ ᱡᱟᱶᱟᱭ ᱫᱚ ᱵᱷᱮᱜᱟᱨ ᱛᱟᱦᱮᱸ ᱠᱟᱱᱟᱭ᱾ ᱟᱨ ᱱᱚᱣᱟ ᱠᱚ ᱵᱟᱨᱮᱛᱮ ᱟᱹᱛᱩ ᱜᱟᱶᱞᱟ ᱠᱚᱨᱮ ᱦᱚᱸ ᱜᱟᱞᱢᱟᱨᱟᱣ ᱦᱩᱭ ᱞᱮᱱ ᱜᱮᱭᱟ ᱯᱟᱞᱮ᱾ ᱟᱨ ᱟᱹᱠᱤᱱ ᱦᱚᱸ ᱡᱮᱢᱚᱱ ᱵᱟᱯᱟᱜᱽ ᱠᱟᱛᱮ ᱱᱚᱝᱠᱟ ᱵᱷᱮᱜᱟᱨ ᱵᱷᱮᱜᱟᱨ ᱠᱤᱱ ᱛᱟᱦᱮᱸ ᱠᱟᱱᱟ᱾ ᱟᱨ ᱛᱚ ᱦᱩᱱᱟᱹᱝ ᱱᱚᱣᱟ ᱫᱚ ᱱᱤᱠᱟᱹᱛᱮ ᱡᱮᱢᱚᱱ ᱥᱟᱠᱟᱢ ᱚᱲᱮᱡ ᱡᱟᱦᱟᱸ ᱞᱮᱠᱟ ᱵᱚᱱ ᱞᱟᱹᱭᱮᱜᱼᱟ, ᱥᱟᱠᱟᱢ ᱚᱲᱮᱡ ᱦᱚᱸ ᱫᱚᱨᱠᱟᱨᱚᱜ ᱠᱟᱱ ᱜᱮ ᱛᱟᱦᱮᱸᱫ᱾ ᱱᱚᱣᱟ ᱫᱚ ᱮᱠᱪᱩᱭᱮᱞᱤ ᱥᱟᱠᱟᱢ ᱚᱲᱮᱡ ᱫᱚ ᱦᱩᱭ ᱠᱚᱜ ᱜᱮᱭᱟ, ᱪᱮᱫᱟᱜ ᱥᱮ ᱩᱱᱤ ᱢᱟ ᱮᱴᱟᱜ ᱨᱮ ᱟᱡ ᱥᱟᱞᱟᱜ ᱡᱟᱶᱟᱭ ᱛᱟᱹᱠᱤᱱ ᱵᱟᱹᱠᱤᱱ ᱵᱟᱯᱟᱜᱽ ᱞᱮᱱᱠᱷᱟᱱ ᱪᱮᱠᱟ ᱦᱟᱸᱜ ᱥᱟᱠᱟᱢ ᱚᱲᱮᱡ ᱵᱟᱝ ᱦᱩᱭ ᱞᱮᱱᱠᱷᱟᱱ ᱮᱴᱟᱜ ᱨᱮ ᱪᱤᱠᱟᱹ ᱡᱟᱶᱟᱭ ᱫᱟᱲᱮᱭᱟᱜᱼᱟ, ᱦᱮᱸ ᱥᱮ? ᱛᱚ ᱩᱱᱤ ᱥᱟᱞᱟᱜ ᱟᱡᱟᱜ ᱥᱚᱢᱯᱚᱨᱠ ᱦᱩᱱᱟᱹᱝ ᱪᱷᱩᱰᱟᱹᱣ ᱞᱮᱠᱷᱟᱱ ᱜᱟᱱ ᱠᱚᱜ ᱜᱮᱭᱟ᱾ ᱛᱚ ᱚᱱᱟ ᱢᱟ ᱴᱷᱤᱠ ᱜᱮᱭᱟ᱾ ᱤᱥᱠᱮ ᱵᱟᱫ ᱚᱸᱰᱮ ᱵᱤᱪᱟᱹᱨ ᱡᱟᱦᱟᱸ ᱛᱤᱱᱟᱹᱜ ᱦᱟᱸᱜ ᱱᱚᱣᱟ ᱦᱟᱸᱜ ᱜᱟᱞᱢᱟᱨᱟᱣ ᱠᱚ ᱫᱚᱦᱚ ᱞᱮᱜᱼᱟ ᱠᱚ ᱢᱟᱹᱡᱷᱤ ᱵᱟᱵᱟ ᱠᱚ, ᱟᱹᱛᱩ ᱜᱟᱶᱞᱤ ᱠᱚ, ᱛᱚ ᱚᱱᱟᱨᱮ ᱡᱟᱦᱟᱸ ᱞᱮᱠᱟ ᱠᱚ ᱠᱩᱞᱤᱭᱮ ᱠᱟᱱᱟ, ᱟᱡ ᱫᱚ ᱯᱩᱨᱟᱹ ᱩᱰᱤᱭᱟᱹ ᱛᱮᱜᱮ ᱮᱠᱫᱚᱢ ᱨᱤᱯᱞᱟᱭ ᱮᱢᱮᱜᱼᱟ᱾ ᱛᱚ ᱱᱚᱣᱟ ᱨᱮ ᱥᱟᱹᱵᱤᱛᱚᱜ ᱠᱟᱱᱟ, ᱟᱢ ᱥᱟᱱᱛᱟᱲ ᱦᱩᱭ ᱠᱟᱛᱮ ᱟᱢ ᱫᱚ ᱥᱟᱱᱛᱟᱲ ᱡᱟᱹᱛᱤ ᱨᱮᱫᱚ ᱵᱟᱝ ᱛᱟᱦᱮᱸ ᱥᱟᱱᱟᱭᱮᱫ ᱢᱮᱭᱟ ᱯᱟᱞᱮ᱾ ᱪᱮᱫᱟᱜ ᱥᱮ ᱟᱢ ᱥᱟᱱᱛᱟᱲ ᱛᱮᱠᱚ ᱢᱮᱛᱟᱢ ᱠᱟᱱᱟ ᱛᱤᱱᱟᱹᱜ ᱪᱮᱦᱨᱟ ᱟᱵᱚᱣᱟᱜ ᱡᱟᱱᱟᱢ ᱟᱲᱟᱝ ᱛᱮ, ᱟᱨ ᱟᱢ ᱫᱚᱢ ᱩᱛᱛᱚᱨᱮᱢ ᱨᱩᱣᱟᱹᱲᱮᱜᱼᱟ ᱢᱮᱱᱫᱚ ᱩᱲᱤᱭᱟᱹ ᱛᱮ᱾ ᱟᱨ ᱟᱢ ᱡᱩᱫᱤ ᱚᱱᱟ ᱠᱚ ᱠᱟᱛᱷᱟ, ᱡᱟᱦᱟᱸ ᱛᱤᱱᱟᱹᱜ ᱱᱩᱠᱩ ᱤᱭᱩᱴᱩᱵᱟᱨ ᱠᱚ ᱱᱚᱣᱟ ᱵᱷᱤᱰᱤᱭᱳ ᱠᱚ ᱵᱮᱱᱟᱣ ᱟᱠᱟᱫ ᱫᱚ ᱵᱟᱢ ᱠᱩᱥᱤᱭᱟᱜ ᱠᱮ ᱠᱷᱟᱱ, ᱪᱮᱫᱟᱜ ᱟᱢ 13 ᱢᱤᱱᱤᱴ 51 ᱥᱮᱠᱮᱱᱰ ᱨᱮᱱᱟᱜ ᱵᱷᱤᱰᱤᱭᱳ ᱫᱚᱢ ᱵᱮᱱᱟᱣ ᱠᱮᱭᱟ? ᱪᱮᱫ ᱠᱷᱟᱹᱛᱤᱨ ᱟᱢ ᱚᱱᱟ ᱵᱷᱤᱰᱤᱭᱳ ᱵᱮᱱᱟᱣ ᱠᱟᱛᱮ ᱥᱟᱱᱛᱟᱲ ᱛᱮ ᱵᱷᱤᱰᱤᱭᱳᱢ ᱵᱮᱱᱟᱣ ᱠᱮᱭᱟ? ᱛᱚ ᱴᱷᱤᱠ ᱜᱮᱭᱟ, ᱚᱱᱟ ᱢᱟ ᱦᱩᱭᱮᱱ ᱜᱮᱭᱟ᱾ ᱛᱚ ᱱᱤᱛᱚᱜ ᱡᱟᱦᱟᱸᱭ ᱠᱚᱲᱟ ᱴᱷᱮᱱᱮ ᱡᱟᱶᱟᱭ ᱠᱟᱱᱟ, ᱩᱱᱤ ᱫᱚ ᱦᱩᱭᱩᱜ ᱠᱟᱱᱟ ᱞᱟᱲᱠᱟ, ᱧᱩᱛᱩᱢ ᱛᱟᱭ ᱫᱚ ᱦᱟᱸᱜ ᱱᱩᱜᱼᱩ ᱱᱩᱭ ᱠᱚᱲᱟ ᱯᱮ ᱧᱮᱞ ᱫᱟᱲᱮᱭᱟᱭ ᱠᱟᱱ ᱛᱟᱵᱚᱱᱟ ᱛᱚ, ᱱᱩᱜᱼᱩ ᱱᱩᱠᱤᱱ ᱡᱚᱯᱚᱨ ᱡᱚᱞᱮ ᱢᱮᱱᱟᱜ ᱠᱤᱱᱟ ᱱᱚᱜᱼᱚ ᱱᱚᱰᱮ᱾ ᱩᱱᱤ ᱚᱵᱷᱤᱨᱟᱢ ᱦᱮᱢᱵᱨᱚᱢ, ᱦᱮᱸ ᱥᱮ? ᱦᱮᱢᱵᱨᱚᱢ ᱫᱚ ᱦᱟᱸᱜ ᱥᱟᱱᱛᱟᱲ ᱫᱚ ᱵᱟᱝ ᱠᱟᱱᱟ ᱵᱚᱭᱦᱟ ᱠᱚ, ᱠᱤᱪᱷᱩ ᱜᱟᱱ ᱫᱚᱠᱚ ᱵᱟᱲᱟᱭ ᱜᱮᱭᱟ, ᱠᱤᱪᱷᱩ ᱫᱚ ᱵᱟᱠᱚ ᱵᱟᱲᱟᱭᱟ, ᱦᱮᱸ ᱥᱮ? ᱟᱨ ᱦᱮᱢᱵᱨᱚᱢ ᱫᱚ ᱦᱟᱸᱜ ᱞᱟᱲᱠᱟ ᱨᱮᱦᱚᱸ ᱠᱚ ᱦᱤᱡᱩᱜ ᱜᱮᱭᱟ, ᱦᱮᱸ ᱥᱮ? ᱞᱟᱲᱠᱟ ᱨᱮᱦᱚᱸ ᱠᱚ ᱦᱤᱡᱩᱜ ᱜᱮᱭᱟ᱾ ᱛᱚ ᱩᱱᱤ ᱴᱷᱮᱱᱮ ᱡᱟᱶᱟᱭᱮᱱᱟ᱾ ᱛᱚ ᱞᱟᱦᱟ ᱫᱚ ᱤᱧ ᱫᱚᱧ ᱧᱮᱞ ᱵᱟᱲᱟ ᱞᱮᱫ ᱠᱤᱱ ᱜᱮᱭᱟ ᱚᱱᱟ ᱵᱟᱨᱤᱯᱟᱫᱟ ᱴᱟᱣᱩᱱ ᱨᱮ, ᱦᱮᱸ ᱥᱮ᱾ ᱟᱫᱚ ᱠᱟᱨ ᱜᱟᱹᱰᱤ ᱛᱮᱠᱤᱱ ᱦᱤᱡᱩᱜ ᱜᱚᱫᱚᱜᱼᱟ ᱵᱷᱩᱥ ᱢᱮᱱᱛᱮ ᱱᱚᱝᱠᱟ, ᱦᱮᱸ᱾ ᱟᱫᱚᱧ ᱠᱚᱭᱚᱜ, ᱱᱚᱝᱠᱟᱧ ᱠᱚᱭᱚᱜ ᱠᱤᱱ ᱜᱮ ᱛᱟᱦᱮᱱ ᱴᱮᱨᱟ ᱴᱮᱨᱟ ᱛᱮ᱾ ᱟᱨ ᱢᱤᱫ ᱫᱷᱟᱣ ᱤᱧ ᱢᱮᱛᱟ ᱠᱤᱱ ᱠᱟᱱᱟ ᱥᱴᱩᱰᱤᱭᱳ ᱨᱮ, ᱥᱤᱝ ᱚᱰᱤᱭᱳ ᱥᱴᱩᱰᱤᱭᱳ ᱨᱮ, "ᱫᱤᱫᱤ, ᱥᱤᱞᱯᱤ, ᱢᱳ ᱯᱟᱠᱷᱚᱨᱮ ᱴᱟᱭᱤᱢ ᱱᱟᱦᱤ", ᱪᱮᱫ ᱞᱮᱠᱟ ᱪᱚ ᱩᱲᱤᱭᱟᱹ ᱛᱮ ᱢᱮᱛᱟᱫ ᱫᱤᱧᱟ᱾ ᱟᱫᱚᱭ ᱞᱟᱹᱭ ᱠᱮᱜᱼᱟ, ᱡᱟᱭᱦᱳᱠ, ᱤᱧ ᱵᱩᱡᱷᱟᱹᱣ ᱠᱮᱜᱼᱟ ᱡᱮ ᱤᱧ ᱴᱷᱮᱱ ᱴᱟᱭᱤᱢ ᱵᱟᱹᱪᱩᱜ ᱟᱹᱱᱤᱡ, ᱦᱮᱸ᱾ ᱟᱫᱚᱧ ᱞᱟᱹᱭᱟ, ᱴᱷᱤᱠ ᱜᱮᱭᱟ, ᱟᱠᱚ ᱫᱚ ᱢᱟᱨᱟᱝ ᱢᱟᱨᱟᱝ ᱦᱚᱲ ᱠᱟᱱᱟ ᱠᱚ, ᱪᱮᱫᱟᱜ ᱟᱯᱱᱟᱨ ᱴᱟᱭᱤᱢ ᱮᱢᱟᱢᱟ? ᱪᱟᱯᱟᱫ ᱜᱤᱰᱤ ᱦᱚᱲ, ᱡᱚᱸᱫᱽᱨᱟ ᱦᱚᱲ ᱫᱚ ᱟᱯᱱᱟᱨ ᱫᱚ ᱪᱮᱫ ᱴᱟᱭᱤᱢ ᱮᱢᱟᱢᱟ, ᱦᱮᱸ ᱥᱮ? ᱚᱱᱞᱤ 1 ᱢᱤᱱᱤᱴ ᱵᱟᱭ ᱮᱢᱟᱫᱤᱧᱟ, 1 ᱢᱤᱱᱤᱴ ᱦᱚᱸ ᱰᱷᱮᱨ ᱜᱮ᱾ ᱥᱤᱞᱯᱤ ᱦᱟᱛᱟᱣ ᱛᱤᱱᱟᱹᱜ 5 ᱥᱮᱠᱮᱱᱰ ᱨᱮᱱᱟᱜ ᱡᱤᱱᱤᱥ ᱠᱟᱱᱟ ᱥᱮ᱾ ᱛᱚ ᱤᱧ ᱡᱚᱦᱚᱜ ᱩᱱᱤ ᱠᱚᱲᱟᱧ ᱧᱮᱞ ᱞᱮᱫᱮ ᱛᱟᱦᱮᱱ, ᱦᱮᱸ ᱥᱮ᱾ ᱛᱚ ᱴᱷᱤᱠ ᱜᱮᱭᱟ, ᱵᱟᱯᱞᱟᱢ ᱵᱟᱯᱞᱟᱭᱮᱱ ᱜᱮᱭᱟ, ᱢᱮᱱᱠᱷᱟᱱ ᱟᱢ ᱱᱤᱭᱟᱹᱴᱟᱜ ᱟᱹᱰᱤ ᱥᱮᱬᱟᱢ ᱵᱷᱩᱞ ᱦᱚᱴᱚ ᱠᱟᱜ ᱛᱟᱵᱚᱱᱟ, ᱦᱮᱸ ᱥᱮ᱾ ᱵᱷᱩᱞ ᱦᱚᱴᱚ ᱠᱟᱜ ᱱᱟᱢ ᱡᱮ ᱟᱢ ᱱᱚᱣᱟ ᱤᱱᱤᱡ ᱢᱟᱨᱟᱝ ᱥᱤᱝᱜᱟᱨ ᱠᱟᱱᱟᱢ, ᱦᱮᱸ ᱥᱮ᱾ ᱟᱨ ᱟᱢ ᱜᱮᱢ ᱞᱟᱹᱭ ᱞᱮᱫ ᱛᱟᱦᱮᱱ ᱱᱚᱣᱟ ᱟᱵᱚᱣᱟᱜ ᱥᱟᱶᱛᱟ ᱡᱟᱹᱛᱤ ᱫᱚ ᱵᱟᱹᱭ ᱵᱟᱹᱭ ᱛᱮᱵᱚᱱ ᱞᱟᱦᱟ ᱤᱫᱤᱭᱟ᱾ ᱟᱨ ᱱᱤᱛᱚᱜ ᱜᱮ ᱟᱢ ᱫᱚᱢ ᱞᱟᱦᱟ ᱤᱫᱤᱭᱮᱱ ᱫᱚ, ᱟᱞᱮ ᱵᱟᱹᱜᱤ ᱦᱚᱴᱚ ᱠᱟᱜ ᱞᱮᱭᱟ᱾ ᱟᱨ ᱪᱤᱠᱟᱹᱛᱮ ᱟᱢᱮᱢ ᱱᱩᱠᱩ ᱟᱵᱚᱨᱮᱱ ᱱᱩᱠᱩᱢ ᱞᱟᱦᱟ ᱥᱮᱱᱮᱢ ᱪᱟᱞᱟᱣ ᱦᱚᱪᱚ ᱠᱚᱣᱟ? ᱚᱠᱚᱭ ᱫᱤᱥᱟᱹᱭ ᱮᱢᱟ ᱠᱚᱣᱟ? ᱛᱚ ᱴᱷᱤᱠ ᱜᱮᱭᱟ, ᱟᱢᱮᱢ ᱡᱟᱶᱟᱭᱮᱱᱟ, ᱥᱩᱠ ᱨᱮ ᱛᱟᱦᱮᱱ ᱢᱮ, ᱱᱟᱯᱟᱭ ᱨᱮ ᱛᱟᱦᱮᱱ ᱢᱮ᱾ ᱛᱚ ᱟᱢ ᱡᱟᱦᱟᱸᱢ ᱜᱩᱞᱛᱤ ᱟᱠᱟᱫ, ᱚᱱᱟ ᱠᱷᱚᱢᱟ ᱦᱟᱛᱟᱜ ᱢᱮ, ᱦᱮᱸ ᱥᱮ, ᱡᱮ ᱤᱧ ᱵᱷᱩᱞ ᱠᱮᱜᱼᱟᱹᱧ, ᱱᱚᱝᱠᱟ ᱟᱞᱚᱯᱮ ᱵᱷᱩᱞᱟ, ᱴᱷᱤᱠ ᱜᱮᱭᱟ᱾ ᱠᱤᱪᱷᱤ ᱜᱟᱱ ᱱᱚᱣᱟ ᱨᱮᱜᱮ ᱟᱵᱚᱨᱮᱱ ᱤᱭᱩᱴᱩᱵᱟᱨ ᱠᱚ ᱡᱟᱦᱟᱸ ᱛᱤᱱᱟᱹᱜ ᱢᱮᱱᱟᱜ ᱠᱚᱣᱟ ᱥᱟᱱᱛᱟᱞᱤ, ᱱᱩᱠᱩ ᱦᱟᱸᱜ ᱨᱳᱥᱴᱟᱨ ᱠᱚ ᱟᱨ ᱵᱟᱝ ᱱᱚᱝᱠᱟ ᱤᱭᱩᱴᱩᱵᱟᱨ ᱠᱚ ᱪᱷᱳᱴᱮ ᱢᱳᱴᱮ ᱤᱧ ᱞᱮᱠᱟᱱ ᱠᱚ, ᱦᱮᱸ ᱥᱮ᱾ ᱛᱚ ᱚᱱᱟᱨᱮ ᱠᱤᱪᱷᱤ ᱜᱟᱱ ᱫᱚ ᱦᱟᱸᱜ ᱵᱮᱥ ᱠᱚ ᱞᱟᱹᱭ ᱦᱚᱪᱚ ᱟᱠᱟᱫ ᱡᱮ ᱯᱚᱨᱟᱱᱤ ᱥᱚᱨᱮᱱᱮ ᱡᱟᱶᱟᱭᱮᱱᱟ, ᱵᱷᱟᱹᱜᱤ ᱦᱩᱭᱮᱱᱟ, ᱦᱮᱸ ᱥᱮ᱾ ᱟᱨ ᱠᱤᱪᱷᱤ ᱜᱟᱱ ᱫᱚᱠᱚ ᱞᱟᱹᱭᱟ ᱵᱟᱹᱲᱤᱡ ᱦᱩᱭ ᱠᱟᱱᱟ᱾ ᱛᱚ ᱵᱟᱹᱲᱤᱡ ᱪᱤᱠᱟᱹᱛᱮ ᱦᱩᱭᱮᱱᱟ? ᱵᱟᱹᱲᱤᱡ ᱫᱚ ᱦᱩᱭᱮᱱᱟ ᱟᱵᱚ ᱥᱟᱱᱛᱟᱲ ᱡᱟᱹᱛᱤ ᱨᱤᱱᱤᱡ ᱠᱟᱱᱟᱭ, ᱡᱟᱦᱟᱸ ᱞᱮᱠᱟ ᱯᱚᱨᱟᱱᱤ ᱥᱚᱨᱮᱱ ᱫᱚ ᱢᱟᱲᱟᱝ ᱫᱚ ᱥᱟᱱᱛᱟᱲ ᱴᱷᱮᱱ ᱡᱟᱶᱟᱭᱮᱱᱟ, ᱚᱸᱰᱮ ᱠᱷᱚᱱ ᱢᱟᱱᱮ ᱦᱟᱸᱜ ᱵᱟᱯᱟᱠ ᱠᱟᱛᱮᱫ ᱱᱤᱛᱚᱜ ᱡᱟᱶᱟᱭᱮᱱᱟ ᱛᱟᱲᱠᱟ ᱠᱚᱲᱟ ᱨᱮ, ᱦᱮᱸ ᱥᱮ᱾ ᱛᱚ ᱚᱱᱟ ᱡᱤᱱᱤᱥᱴᱟᱜ ᱦᱩᱭᱱᱟ ᱟᱹᱰᱤ ᱢᱟᱨᱟᱝ, ᱟᱡ ᱤᱱᱤᱡ ᱥᱮᱬᱟ ᱦᱚᱲ ᱡᱩᱫᱤ ᱱᱚᱝᱠᱟ ᱠᱷᱟᱨᱟᱯᱮ ᱠᱟᱹᱢᱤᱭᱟ, ᱚᱱᱟ ᱡᱤᱱᱤᱥᱴᱟᱜ ᱦᱩᱭᱱᱟ᱾ ᱤᱥᱠᱮ ᱵᱟᱫ ᱱᱚᱣᱟ ᱠᱟᱛᱷᱟ ᱨᱟᱠᱟᱵ ᱞᱮᱱᱟ, ᱡᱟᱦᱟᱸᱭ ᱫᱚ ᱟᱵᱚᱭᱤᱡ ᱱᱩᱭ ᱠᱚᱨᱚᱱ ᱦᱮᱢᱵᱨᱚᱢ, ᱦᱮᱸ ᱥᱮ, ᱠᱚᱨᱚᱱ ᱦᱮᱢᱵᱨᱚᱢ ᱡᱟᱦᱟᱸ ᱞᱮᱠᱟ ᱩᱱᱤ ᱦᱟᱱᱟ ᱫᱚᱨᱭᱟ ᱯᱟᱨᱚᱢ ᱠᱷᱚᱱᱮ ᱟᱹᱜᱩ ᱠᱮᱫᱮᱭᱟ, US ᱠᱷᱚᱱ, ᱥᱟᱨᱤᱛᱟ ᱵᱤᱥᱣᱟ, ᱦᱮᱸ ᱥᱮ, ᱱᱮᱯᱟᱞᱤ ᱠᱩᱲᱤ᱾ ᱛᱚ ᱩᱱᱠᱤᱱᱟᱜ ᱦᱚᱸ ᱱᱚᱣᱟ ᱨᱮ ᱵᱷᱤᱰᱤᱭᱳ ᱵᱮᱱᱟᱣᱟᱹᱧ ᱢᱮᱱᱛᱮ ᱠᱟᱹᱴᱤᱡ ᱯᱨᱚᱵᱞᱮᱢ, ᱢᱳᱵᱟᱭᱤᱞ ᱨᱮᱱᱟᱜ ᱤᱥᱩ ᱛᱟᱦᱮᱸ ᱠᱟᱱᱟ, ᱯᱨᱚᱵᱞᱮᱢ ᱛᱟᱦᱮᱸ ᱠᱟᱱᱟ, ᱚᱱᱟᱛᱮ ᱵᱟᱹᱧ ᱵᱮᱱᱟᱣ ᱫᱟᱲᱮᱭᱟᱜᱼᱟ, ᱦᱮᱸ ᱥᱮ᱾ ᱛᱚ ᱚᱱᱟ ᱦᱚᱸᱧ ᱵᱤᱨᱳᱫᱮᱫ ᱜᱮᱭᱟ᱾ ᱠᱟᱨᱚᱱ ᱦᱮᱢᱵᱨᱚᱢ ᱫᱟᱫᱟ ᱥᱮ ᱵᱚᱭᱦᱟ, ᱟᱵᱚ ᱦᱚᱸ ᱱᱤᱱᱟᱹᱜ ᱜᱟᱱ ᱟᱵᱚ ᱵᱷᱟᱨᱚᱛ ᱨᱮ ᱥᱮ ᱱᱮᱯᱟᱞ ᱠᱷᱚᱱ ᱜᱮ ᱛᱟᱵᱚᱱ ᱜᱮᱭᱟ ᱥᱟᱱᱛᱟᱲ ᱠᱩᱲᱤ ᱛᱟᱦᱮᱸ ᱠᱟᱱ ᱫᱚᱠᱚ ᱱᱮᱯᱟᱞ ᱨᱮ, ᱦᱮᱸ᱾ ᱛᱚ ᱟᱢ ᱦᱚᱸ ᱵᱟᱯᱞᱟ ᱩᱛᱟᱹᱨᱮᱱᱟ, ᱪᱮᱫ ᱤᱧ ᱞᱟᱹᱭᱟ? ᱱᱚᱝᱠᱟ ᱫᱚ ᱦᱩᱱᱟᱹᱝ ᱩᱪᱤᱛ ᱵᱟᱝ ᱠᱟᱱ ᱛᱟᱦᱮᱱ᱾ ᱱᱚᱣᱟ ᱫᱚ ᱟᱵᱚᱣᱟᱜ ᱥᱟᱶᱛᱟ ᱩᱞᱟᱹᱱ ᱡᱷᱟᱹᱞᱟᱹᱢᱚᱜ ᱠᱟᱱᱟ, ᱮᱠᱫᱚᱢ ᱵᱚᱠᱚᱞ ᱵᱚᱰᱮᱜ ᱠᱟᱱᱟ᱾ ᱢᱟᱨᱟᱝ ᱢᱟᱨᱟᱝ ᱦᱚᱲ ᱡᱩᱫᱤ ᱱᱚᱝᱠᱟ ᱠᱚ ᱠᱷᱟᱨᱟᱯᱟ, ᱛᱚ ᱟᱨᱦᱚᱸ ᱛᱚ ᱢᱮᱱᱟᱜ ᱠᱚᱣᱟ ᱯᱟᱹᱪᱷᱞᱟᱹ ᱨᱮ, ᱩᱱᱠᱩ ᱦᱚᱸᱠᱚ ᱠᱷᱟᱨᱟᱯᱟ᱾ ᱛᱚ ᱤᱧ ᱫᱚ ᱱᱚᱣᱟ ᱠᱟᱛᱷᱟᱧ ᱞᱟᱹᱭᱟ, ᱛᱮᱦᱮᱧᱟᱜ ᱱᱚᱣᱟ ᱵᱷᱤᱰᱤᱭᱳ ᱫᱚ ᱟᱠᱚ ᱦᱚᱸ, ᱟᱠᱚ ᱮᱠᱞᱟ ᱫᱚ ᱵᱟᱹᱧ ᱵᱮᱱᱟᱣ ᱠᱟᱜᱼᱟ ᱡᱮ ᱯᱚᱨᱟᱭᱱᱤ ᱥᱚᱨᱮᱱ ᱵᱷᱩᱞ ᱠᱟᱜ ᱜᱤᱧ ᱢᱮᱛᱟᱭ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱱᱚᱣᱟ ᱵᱷᱤᱰᱤᱭᱳ ᱧᱮᱞ ᱠᱟᱛᱮ ᱟᱵᱚ ᱪᱮᱫ ᱛᱟᱵᱚᱱ ᱯᱮ᱾ ᱟᱵᱚ ᱫᱚ ᱮᱠᱪᱩᱭᱮᱞᱤ ᱧᱮᱞ ᱯᱮ, ᱥᱟᱱᱛᱟᱲ ᱠᱟᱱᱟ ᱵᱚᱱ ᱡᱟᱦᱟᱸ ᱛᱤᱱᱟᱹᱜ, ᱟᱨ ᱟᱹᱫᱤᱵᱟᱹᱥᱤ ᱵᱚᱱ ᱦᱩᱭᱩᱜ ᱨᱮᱦᱚᱸ, ᱟᱵᱚ ᱫᱚ ᱡᱮᱢᱚᱱ ᱥᱟᱱᱛᱟᱲ ᱫᱚ ᱥᱟᱱᱛᱟᱲ ᱪᱮᱛᱟᱱ ᱨᱮᱵᱚᱱ ᱵᱟᱯᱞᱟᱜ ᱢᱟ, ᱮᱱᱟᱱᱤᱭᱟᱹ ᱦᱩᱭᱩᱜ ᱢᱟ, ᱮᱴᱟᱜ ᱡᱟᱹᱛᱤ ᱨᱮ ᱟᱞᱚᱵᱚᱱ ᱪᱟᱞᱟᱜ ᱢᱟ, ᱦᱮᱸ ᱥᱮ᱾ ᱟᱨ ᱮᱴᱟᱜ ᱡᱟᱹᱛᱤ ᱠᱚᱦᱚᱸ ᱚᱱᱠᱟ ᱢᱮᱱᱟᱜ ᱠᱚᱣᱟ, ᱦᱮᱸ ᱥᱮ, ᱟᱠᱚ ᱟᱠᱚ ᱠᱚ ᱵᱟᱯᱞᱟᱜ ᱢᱟ᱾ ᱛᱚ ᱢᱤᱫ ᱫᱤᱱ ᱦᱤᱞᱳᱜ ᱡᱩᱫᱤ ᱱᱚᱝᱠᱟ ᱡᱤᱱᱤᱥᱴᱟᱜ ᱦᱩᱭᱩᱜᱼᱟ, ᱟᱵᱚᱣᱟᱜ ᱱᱚᱣᱟ ᱪᱮᱫ ᱦᱚᱸ ᱥᱟᱶᱛᱟ ᱥᱮᱨᱣᱟ ᱪᱮᱫ ᱦᱚᱸ ᱵᱟᱭ ᱛᱟᱦᱮᱱᱟ, ᱟᱹᱨᱤᱪᱟᱹᱞᱤ ᱪᱮᱫ ᱦᱚᱸ ᱵᱟᱭ ᱛᱟᱦᱮᱱᱟ᱾ ᱛᱚ ᱱᱚᱣᱟ ᱨᱮ ᱢᱤᱫᱴᱟᱝ ᱫᱚ ᱦᱟᱸᱜ ᱟᱹᱰᱤ ᱵᱮᱥ ᱦᱩᱭᱱᱟ, ᱞᱟᱹᱭ ᱦᱚᱪᱚ ᱟᱠᱟᱫ ᱛᱟᱵᱚᱱᱟᱭ, ᱡᱟᱦᱟᱸᱭ ᱫᱚ ᱱᱩᱜᱼᱩ ᱱᱩᱭ ᱯᱮ ᱧᱮᱞ ᱫᱟᱲᱮᱭᱟᱭ ᱠᱟᱱᱟ, ᱪᱤᱱᱦᱟᱹᱣ ᱜᱮᱛᱚ, ᱯᱟᱨᱵᱚᱛᱤ ᱢᱩᱨᱢᱩ, ᱦᱮᱸ ᱥᱮ? ᱱᱩᱭ ᱦᱚᱸ ᱟᱡᱟᱜ ᱤᱭᱩᱴᱩᱵᱽ ᱢᱤᱫᱴᱟᱝ ᱪᱮᱱᱮᱞ ᱢᱮᱱᱟᱜ ᱛᱟᱭᱟ, ᱵᱟᱹᱧ ᱯᱨᱚᱢᱳᱥᱚᱱᱮᱫ ᱛᱟᱭᱟ ᱱᱚᱰᱮ ᱫᱚ᱾ ᱛᱚ ᱩᱱᱤ ᱚᱱᱟᱨᱮ ᱞᱟᱹᱭ ᱦᱚᱪᱚ ᱟᱠᱟᱫᱼᱟᱭ᱾ ᱡᱟᱦᱟᱸ ᱛᱤᱱᱟᱹᱜ ᱡᱮ ᱯᱚᱨᱟᱭᱱᱤ ᱥᱚᱨᱮᱱᱟᱜ ᱜᱟᱹᱞᱛᱤ ᱯᱮ ᱢᱮᱱᱮᱜᱼᱟ, ᱪᱮ ᱵᱟᱹᱲᱤᱡ ᱯᱮ ᱢᱮᱱᱮᱜᱼᱟ, ᱤᱧ ᱫᱚ ᱱᱚᱣᱟ ᱫᱚ ᱠᱟᱹᱴᱤᱡ ᱦᱚᱸ ᱵᱟᱹᱧ ᱢᱟᱱᱟᱣ ᱵᱟᱛᱟᱣᱮᱜᱼᱟ ᱟᱨ ᱠᱟᱹᱴᱤᱡ ᱦᱚᱸ ᱵᱟᱹᱧ ᱯᱟᱹᱛᱭᱟᱹᱜ ᱠᱟᱱᱟ᱾ ᱱᱩᱱᱟᱹᱜ ᱯᱮ ᱜᱷᱟᱴᱤᱭᱟ ᱜᱮ ᱥᱟᱱᱛᱟᱲ ᱦᱚᱯᱚᱱ, ᱦᱮᱸ? ᱱᱩᱱᱟᱹᱜ ᱯᱮ ᱠᱟᱹᱢᱤᱱᱟ ᱜᱮᱭᱟ? ᱵᱟᱨᱮ, ᱟᱢᱤᱧ ᱥᱟᱨᱦᱟᱣᱮᱫ ᱢᱮᱭᱟ, ᱥᱟᱨᱦᱟᱣᱮᱫ ᱢᱤᱭᱟᱹᱧ᱾ ᱵᱮᱥ ᱟᱠᱟᱫ ᱠᱚᱣᱟᱢ ᱠᱚᱲᱟ, ᱥᱟᱱᱛᱟᱲ ᱠᱚᱲᱟᱢ ᱵᱮᱨᱵᱟᱫ ᱟᱠᱟᱫ ᱠᱚᱣᱟ ᱪᱮ ᱵᱟᱹᱲᱤᱡ ᱟᱠᱟᱫ ᱠᱚᱣᱟᱢ, ᱤᱧ ᱥᱟᱨᱦᱟᱣᱮᱫ ᱢᱮᱭᱟᱹᱧ᱾ ᱟᱨ ᱤᱧ ᱟᱢ ᱥᱟᱯᱳᱨᱴ ᱨᱮ ᱢᱤᱱᱟᱹᱧᱟ᱾ ᱟᱡ ᱢᱟ ᱮᱠᱫᱚᱢ ᱰᱚᱢ ᱰᱟᱹᱝᱨᱤ ᱵᱷᱟᱹᱛᱟᱹᱨᱤ ᱪᱟᱵᱟᱭᱮᱱ ᱜᱮᱭᱟᱭ, ᱥᱟᱶᱛᱮ ᱦᱚᱲ ᱦᱚᱸ ᱰᱟᱦᱟᱨᱮ ᱩᱫᱩᱜ ᱟᱠᱚ ᱠᱟᱱᱟ, ᱰᱟᱦᱟᱨ, ᱰᱟᱦᱟᱨ, ᱰᱟᱦᱟᱨ᱾ ᱛᱚ ᱱᱚᱝᱠᱟ ᱫᱚ ᱮᱠᱪᱩᱭᱮᱞᱤ ᱱᱚᱣᱟ ᱥᱳᱥᱟᱞ ᱢᱤᱰᱤᱭᱟ ᱨᱮᱫᱚ ᱱᱚᱝᱠᱟᱱ ᱠᱟᱛᱷᱟ ᱫᱚ ᱟᱞᱚᱯᱮ ᱟᱹᱜᱩᱭ ᱛᱟᱵᱚᱱᱟ ᱥᱟᱶᱛᱟ ᱵᱟᱨᱮ ᱛᱮᱫᱚ, ᱦᱮᱸ ᱥᱮ? ᱥᱟᱶᱛᱟ ᱛᱤᱥ ᱦᱚᱸ ᱠᱷᱟᱨᱟᱯ ᱟᱞᱚᱯᱮ ᱢᱮᱛᱟᱭᱟ᱾ ᱥᱟᱶᱛᱟ ᱫᱚ ᱦᱩᱭᱩᱜ ᱠᱟᱱᱟ ᱟᱵᱚᱣᱟᱜ ᱢᱤᱫᱴᱟᱝ ᱯᱮᱦᱪᱟᱱ, ᱦᱮᱸ ᱥᱮ? ᱯᱮᱦᱪᱟᱱ ᱦᱩᱭᱩᱜ ᱠᱟᱱᱟ, ᱡᱟᱦᱟᱸ ᱞᱮᱠᱟ ᱱᱤᱛᱚᱜ ᱟᱵᱚ ᱱᱚᱣᱟ ᱥᱤᱵᱤᱞ ᱠᱳᱰ ᱵᱟᱠᱷᱨᱟ ᱛᱮᱵᱚᱱ ᱞᱟᱹᱲᱦᱟᱹᱭ ᱠᱟᱱᱟ ᱵᱚᱱ, ᱛᱩᱯᱩᱫ ᱠᱟᱱᱟ ᱵᱚᱱ᱾ ᱡᱩᱫᱤ ᱟᱵᱚᱣᱟᱜ ᱱᱚᱣᱟ ᱥᱟᱱᱛᱟᱲ ᱡᱟᱦᱟᱸ ᱞᱮᱠᱟ ᱟᱵᱚᱣᱟᱜ ST ᱠᱳᱴᱟ ᱡᱩᱫᱤ ᱯᱮᱞᱮᱱ ᱜᱚᱫ ᱠᱟᱜᱼᱟᱭ, ᱥᱚᱢᱟᱱ ᱜᱚᱫ ᱠᱟᱜᱼᱟᱭ, ᱛᱚ ᱟᱵᱚ ᱫᱚ ᱦᱚᱠ ᱟᱹᱭᱫᱟᱹᱨ ᱪᱮᱫ ᱦᱚᱸ ᱵᱟᱝ ᱛᱟᱦᱮᱱ ᱛᱟᱵᱚᱱᱟ᱾ ᱟᱨ ᱡᱟᱦᱟᱸ ᱥᱟᱶᱛᱟ ᱨᱮᱢ ᱛᱟᱦᱮᱱᱟ, ᱚᱱᱟ ᱜᱮᱢ ᱪᱷᱤ ᱛᱷᱩᱣᱟᱜ ᱠᱷᱟᱱ ᱫᱚ, ᱡᱟᱦᱟᱸ ᱛᱷᱟᱹᱨᱤ ᱨᱮ ᱫᱟᱠᱟ ᱠᱚ ᱮᱢᱟᱢᱟ, ᱚᱱᱟ ᱛᱷᱟᱹᱨᱤ ᱨᱮ ᱡᱩᱫᱤᱢ ᱤᱡ ᱠᱷᱟᱱ ᱚᱠᱟ ᱞᱮᱠᱟ ᱵᱩᱡᱷᱟᱹᱜᱼᱟ, ᱢᱟᱥᱮ ᱞᱟᱹᱭ ᱢᱮ? ᱚᱱᱟ ᱠᱷᱟᱹᱛᱤᱨ ᱱᱤᱡᱮᱨᱟᱜ ᱡᱟᱹᱛᱤ ᱥᱮ ᱱᱤᱡᱮᱨᱟᱜ ᱥᱟᱶᱛᱟ ᱫᱚ ᱟᱞᱚᱯᱮ ᱚᱯᱚᱢᱟᱱᱟ᱾ ᱟᱨ ᱱᱚᱝᱠᱟᱱ ᱵᱟᱹᱲᱤᱡ ᱰᱟᱦᱟᱨ ᱠᱷᱚᱱ ᱰᱟᱦᱟᱨ ᱩᱫᱩᱜ ᱟᱠᱚ ᱯᱮ, ᱟᱞᱚ ᱠᱚ ᱠᱟᱹᱢᱤ ᱢᱟ, ᱵᱷᱩᱞ ᱟᱞᱚ ᱠᱚ ᱠᱟᱹᱢᱤ ᱢᱟ, ᱦᱮᱸ ᱥᱮ? ᱛᱚ ᱴᱷᱤᱠ ᱜᱮᱭᱟ, ᱡᱩᱫᱤ ᱟᱢ ᱚᱸᱰᱮ ᱠᱷᱚᱱᱮᱢ ᱡᱟᱶᱟᱭ ᱠᱟᱛᱮᱱ ᱟᱵᱚ ᱥᱟᱱᱛᱟᱲ ᱨᱮᱢ ᱡᱟᱶᱟᱭ ᱠᱚᱜᱼᱟ, ᱚᱱᱟ ᱠᱷᱟᱱ ᱫᱚ ᱤᱧ ᱦᱚᱸᱧ ᱟᱹᱰᱤ ᱟᱸᱴ ᱨᱟᱹᱥᱠᱟᱹᱧ ᱵᱩᱡᱷᱟᱹᱣ ᱠᱮᱭᱟ᱾ ᱪᱮᱫᱟᱜ ᱵᱟᱝ, ᱡᱩᱫᱤ ᱩᱱᱤ ᱡᱟᱶᱟᱭ ᱵᱟᱭ ᱫᱚᱦᱚᱭ, ᱚᱱᱠᱟ ᱦᱩᱭᱩᱜ ᱜᱮᱭᱟ, ᱟᱹᱛᱩ ᱫᱤᱥᱚᱢ ᱨᱮ ᱵᱟᱝ ᱪᱟᱞᱟᱜ ᱠᱟᱱᱟ, ᱪᱷᱟᱹᱰᱩᱭ ᱵᱟᱠᱚ ᱪᱷᱟᱹᱰᱩᱭᱮᱫ ᱠᱟᱱᱟ ᱦᱚᱲ᱾ ᱛᱚ ᱴᱷᱤᱠ ᱜᱮ ᱛᱟᱵᱚᱱᱟ, ᱱᱚᱜᱼᱚ ᱱᱚᱝᱠᱟ ᱟᱞᱮ ᱥᱮᱱ ᱫᱚ ᱛᱮᱦᱮᱧ ᱫᱟᱜ ᱠᱮᱜᱼᱟ ᱟᱹᱰᱤ ᱡᱳᱨ ᱜᱮ᱾ ᱟᱯᱮ ᱥᱮᱱ ᱪᱟᱥᱵᱟᱥ ᱠᱚ ᱪᱮᱫ ᱞᱮᱠᱟ ᱪᱟᱹᱞᱩ ᱟᱠᱟᱱ ᱛᱟᱵᱚᱱᱟ, ᱱᱤᱭᱟᱹᱛᱮ ᱠᱚᱢᱮᱱᱴ ᱛᱟᱵᱚᱱ ᱯᱮ, ᱦᱮᱸ ᱥᱮ᱾ ᱟᱨ ᱟᱹᱰᱤ ᱫᱤᱱ ᱯᱚᱨᱮ ᱫᱟᱜ ᱠᱮᱜᱼᱟ ᱛᱮᱦᱮᱧ ᱱᱚᱜᱼᱚᱭ ᱟᱞᱮ ᱥᱮᱱ ᱫᱚ᱾ ᱡᱟᱦᱟᱸ ᱛᱤᱱᱟᱹᱜ ᱪᱮᱱᱮᱞ ᱨᱮᱯᱮ ᱱᱟᱣᱟ ᱠᱟᱛᱮ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱱᱤᱛᱚᱜ ᱦᱟᱸᱜ ᱪᱮᱱᱮᱞ ᱛᱟᱵᱚᱱ ᱨᱤᱵᱷᱤᱭᱩ ᱨᱮ ᱪᱟᱹᱞᱩ ᱟᱠᱟᱱᱟ, ᱚᱱᱟ ᱠᱷᱟᱹᱛᱤᱨ ᱛᱮ ᱠᱳᱱᱳ ᱦᱚᱲᱟᱜ ᱵᱷᱤᱰᱤᱭᱳ ᱵᱟᱹᱧ ᱤᱭᱩᱡᱮᱜᱼᱟ᱾ ᱛᱚ ᱟᱯᱮ ᱠᱚᱣᱟᱜ ᱥᱟᱯᱳᱨᱴ ᱜᱚᱲᱚ ᱛᱮ ᱯᱟᱞᱮ ᱞᱟᱦᱟ ᱥᱮᱱ ᱪᱟᱞᱟᱣ ᱫᱟᱲᱮᱭᱟᱜ ᱠᱷᱟᱱ᱾ ᱛᱚ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱜᱮ, ᱡᱟᱦᱟᱸ ᱛᱤᱱᱟᱹᱜ ᱢᱩᱪᱟᱹᱫ ᱦᱟᱹᱵᱤᱡ ᱯᱮ ᱧᱮᱞ ᱠᱮᱫ ᱛᱟᱵᱚᱱᱟ᱾ ᱛᱚ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱᱟᱜ ᱢᱩᱪᱟᱹᱫ ᱡᱚᱦᱟᱨ᱾